ᱱᱚᱣᱟ ᱵᱷᱟᱥᱟ ᱪᱮᱛᱟᱱ ᱨᱮ ᱟᱵᱚᱣᱟᱜ ᱛᱮᱛᱟᱝ ᱛᱟᱦᱮᱱ ᱠᱟᱱᱟ, ᱢᱤᱫ ᱞᱮᱛᱟᱲ ᱚᱱᱟ ᱵᱚᱱ ᱚᱞᱟᱵᱚᱱ, ᱪᱮᱫᱚᱜ ᱟᱵᱚᱱ, ᱯᱟᱲᱦᱟᱜ ᱟᱵᱚᱱ᱾ ᱟᱨ ᱥᱚᱨᱠᱟᱨᱤ ᱥᱛᱚᱨ ᱛᱮ ᱡᱟᱦᱟᱸ ᱛᱤᱱᱟᱹᱜ ᱟᱵᱚᱥᱭᱚᱠᱚᱛᱟ ᱦᱩᱭᱩᱜᱼᱟ ᱟᱹᱞᱤᱧ ᱯᱟᱦᱴᱟ ᱠᱷᱚᱱ, ᱛᱮᱦᱮᱧ ᱵᱷᱟᱨᱚᱛ ᱥᱣᱟᱫᱷᱤᱱ ᱠᱟᱛᱮ 78 ᱵᱚᱨᱥᱚ ᱦᱩᱭᱮᱱ ᱨᱮᱦᱚᱸ, ᱦᱩᱭᱮᱛᱚ ᱳᱰᱤᱥᱟ ᱯᱨᱚᱫᱮᱥ ᱨᱮᱭᱟᱜ ᱵᱤᱫᱷᱟᱱ ᱥᱚᱵᱷᱟ ᱨᱮ ᱥᱚᱨᱠᱟᱨᱤ ᱥᱛᱚᱨ ᱛᱮ ᱱᱚᱣᱟ ᱨᱮᱭᱟᱜ ᱚᱠᱚᱭ ᱦᱚᱸ ᱤᱧᱟᱹᱜ ᱢᱟᱲᱟᱝ ᱛᱮ ᱡᱟᱦᱟᱸᱭ ᱠᱚ ᱛᱟᱦᱮᱸ ᱠᱟᱱᱟ, ᱩᱱᱠᱩ ᱦᱟᱸᱰᱮ ᱞᱟᱹᱲᱦᱟᱹᱭ ᱞᱟᱹᱜᱤᱫ ᱛᱮ ᱚᱱᱠᱟ ᱯᱟᱞᱮ ᱟᱠᱚᱣᱟᱜ ᱰᱟᱸᱰᱟ ᱵᱟᱠᱚ ᱠᱮᱴᱮᱡ ᱞᱮᱜᱼᱟ᱾ ᱥᱟᱱᱟᱢ ᱠᱚ ᱡᱚᱦᱟᱨ ᱜᱮ ᱛᱟᱵᱚᱱ, ᱟᱨ ᱱᱚᱣᱟ ᱦᱤᱱᱫᱩ ᱨᱟᱭ ᱥᱚᱨᱮᱱ ᱚᱯᱷᱤᱥ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱡᱟᱦᱟᱸ ᱥᱟᱱᱛᱟᱲᱤ ᱚᱞᱪᱤᱠᱤ ᱟᱨ ᱵᱟᱝᱢᱟ ᱵᱤᱱᱤᱰ ᱡᱟᱦᱟᱸ ᱪᱟᱹᱞᱩ ᱟᱠᱟᱱ ᱛᱟᱵᱚᱱᱟ ᱱᱮᱥ 2025 ᱨᱮᱱᱟᱜ, ᱟᱫᱚ ᱛᱮᱦᱮᱧ ᱫᱚ ᱱᱟᱦᱟᱜ ᱛᱟᱵᱚᱱ ᱛᱮᱥᱟᱨ ᱢᱟᱦᱟ ᱠᱟᱱᱟ ᱟᱨ ᱵᱟᱝᱢᱟ ᱢᱩᱪᱟᱹᱫ ᱢᱟᱦᱟ ᱠᱟᱱᱟ᱾ ᱟᱫᱚ ᱛᱮᱦᱮᱧ ᱢᱩᱪᱟᱹᱫ ᱢᱟᱦᱟ ᱨᱮ ᱱᱚᱜᱼᱚᱭ ᱛᱮᱦᱮᱧ ᱥᱟᱢᱱᱟ ᱨᱮ ᱢᱮᱱᱟᱜ ᱟᱠᱟᱫ ᱵᱚᱱᱟ ᱟᱵᱚ ᱱᱚᱣᱟ ᱵᱷᱚᱸᱡᱽ ᱫᱤᱥᱚᱢ ᱨᱮᱱᱟᱜ ᱛᱤᱨᱤᱝ ᱵᱞᱚᱠ ᱨᱮ᱾ ᱟᱨ ᱱᱚᱣᱟ ᱫᱚ ᱛᱟᱵᱚᱱ ᱡᱟᱦᱟᱸ ᱥᱮᱱᱴᱟᱨ ᱯᱟᱲᱟᱣ ᱠᱟᱱᱟ, ᱱᱚᱣᱟ ᱫᱚ ᱟᱵᱚ ᱯᱟᱨᱵᱚᱛᱤ ᱜᱟᱨᱞᱥ ᱦᱟᱭ ᱥᱠᱩᱞ ᱵᱚᱰᱰᱟᱲᱤᱢᱟ, ᱱᱚᱰᱮ ᱱᱟᱦᱟᱜ ᱯᱟᱲᱟᱣ ᱠᱟᱱᱟ ᱛᱟᱵᱚᱱ᱾ ᱟᱨ ᱟᱹᱰᱤ ᱟᱭᱢᱟ ᱜᱚᱴᱟᱝ ᱪᱮᱛᱮᱫᱤᱭᱟᱹ ᱠᱚ ᱥᱮᱴᱮᱨ ᱠᱟᱛᱮ ᱱᱚᱰᱮ ᱵᱤᱱᱤᱰ ᱠᱚ ᱚᱞᱮᱜᱼᱟ᱾ ᱟᱫᱚ ᱧᱮᱞᱟᱵᱚᱱ ᱦᱟᱸᱜ ᱵᱷᱤᱛᱤᱨ ᱥᱮᱫ ᱪᱮᱫ ᱞᱮᱠᱟ ᱦᱩᱭᱩᱜ ᱠᱟᱱᱟ ᱛᱟᱵᱚᱱ ᱟᱨ ᱛᱤᱱᱟᱹᱜ ᱠᱚ ᱥᱟᱸᱜᱮᱭᱟ, ᱚᱱᱟ ᱠᱚ ᱱᱟᱦᱟᱜ ᱤᱧ ᱩᱫᱩᱜ ᱟᱯᱮ ᱠᱟᱱᱟ᱾ ᱛᱟᱵᱚᱱ ᱚᱠᱛᱚ ᱦᱩᱭ ᱜᱚᱫ ᱟᱠᱟᱱᱟ 9ᱴᱟ, ᱟᱨ ᱢᱤᱫ ᱡᱮᱠᱷᱟ ᱡᱟᱦᱟᱸ ᱛᱟᱦᱮᱸ ᱠᱟᱱᱟ ᱛᱟᱵᱚᱱ ᱵᱤᱱᱤᱰ ᱱᱟᱦᱟᱜ, ᱚᱱᱟ ᱫᱚ ᱡᱟᱦᱟᱸ ᱪᱮ ᱮᱛᱚᱦᱚᱵ ᱥᱮᱴᱤᱝ, ᱚᱱᱟ ᱫᱚ ᱱᱟᱦᱟᱜ ᱛᱟᱵᱚᱱ ᱦᱩᱭ ᱥᱟᱹᱛ ᱜᱚᱫ ᱟᱠᱟᱱᱟ᱾ ᱱᱤᱛᱚᱜ ᱱᱟᱦᱟᱜ ᱚᱱᱟ ᱛᱟᱞᱟ ᱨᱮᱜᱮ ᱯᱮᱲᱟ ᱠᱚᱠᱚ ᱦᱤᱡᱩᱜ ᱠᱟᱱᱟ, ᱢᱟᱨᱟᱝ ᱯᱮᱲᱟ ᱠᱚ᱾ ᱟᱫᱚ ᱩᱱᱠᱩ ᱠᱚ ᱫᱟᱨᱟᱢ ᱫᱟᱜ ᱞᱟᱹᱜᱤᱫ ᱛᱮ ᱱᱟᱦᱟᱜ ᱱᱚᱰᱮ ᱥᱟᱡᱟᱣ ᱥᱟᱯᱲᱟᱣ ᱢᱮᱱᱟᱜ ᱟᱠᱟᱫ ᱠᱚᱣᱟ ᱱᱩᱠᱩ ᱟᱵᱚᱨᱮᱱ ᱪᱮᱛᱮᱫᱤᱭᱟᱹ ᱠᱚ ᱡᱟᱦᱟᱸ ᱛᱤᱱᱟᱹᱜ ᱯᱟᱹᱪᱷᱞᱟᱹ ᱥᱮᱫ ᱯᱮ ᱧᱮᱞᱮᱫ ᱠᱚᱣᱟ ᱛᱟᱵᱚᱱ᱾ ᱟᱨ ᱫᱮᱠᱷᱟᱣ ᱟᱯᱮᱭᱟᱹᱧ ᱱᱟᱦᱟᱜ ᱢᱟᱲᱟᱝ ᱥᱮᱫ ᱧᱮᱞ ᱯᱮ, ᱱᱟᱦᱟᱜ ᱧᱮᱞ ᱦᱚᱪᱚ ᱯᱮᱭᱟᱹᱧ ᱚᱠᱚᱭ ᱠᱚᱠᱚ ᱦᱤᱡᱩᱜ ᱠᱟᱱᱟ ᱟᱨ ᱪᱮᱫ ᱞᱮᱠᱟ ᱱᱟᱦᱟᱜ ᱫᱟᱨᱟᱢ ᱫᱟᱜ ᱠᱚ ᱦᱩᱭᱩᱜ ᱠᱟᱱᱟ, ᱚᱱᱟ ᱠᱚ ᱱᱟᱦᱟᱜ ᱥᱟᱱᱟᱢᱟᱜ ᱧᱮᱞ ᱦᱚᱪᱚ ᱯᱮ ᱱᱚᱣᱟ ᱵᱷᱤᱰᱤᱭᱳ ᱨᱮ᱾ ᱡᱚᱛᱚ ᱠᱚ ᱦᱮᱡ ᱟᱠᱟᱱᱟ᱾ ᱡᱚᱛᱚ ᱠᱚ ᱦᱮᱡ ᱟᱠᱟᱱᱟ᱾ ᱪᱮᱫ ᱮᱢ ᱵᱩᱡᱷᱟᱹᱣ ᱞᱮᱫᱟ? ᱟᱹᱰᱤ ᱢᱩᱥᱠᱤᱞ ᱫᱟᱜ ᱠᱚ ᱦᱚᱪᱚ ᱟᱠᱟᱫ ᱞᱮᱭᱟ᱾ ᱱᱩᱠᱤᱱ ᱟᱵᱚ ᱨᱟᱭᱨᱚᱝᱯᱩᱨ ᱵᱤᱫᱷᱟᱭᱚᱠ ᱟᱨ ᱵᱟᱝᱢᱟ ᱮᱢᱮᱞᱮ ᱜᱚᱢᱠᱮ ᱛᱟᱹᱠᱤᱱ, ᱡᱚᱞᱮᱱ ᱱᱟᱭᱮᱠ ᱫᱟᱫᱟ ᱛᱟᱹᱠᱤᱱ ᱠᱤᱱ ᱦᱮᱡ ᱥᱮᱴᱮᱨ ᱟᱠᱟᱱᱟ ᱟᱵᱚ ᱱᱚᱣᱟ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱨᱮ ᱡᱟᱦᱟᱸ ᱛᱟᱵᱚᱱ ᱪᱟᱹᱞᱩ ᱟᱠᱟᱱᱟ ᱱᱟᱦᱟᱜ ᱵᱤᱱᱤᱰ, ᱟᱨ ᱚᱱᱟ ᱡᱟᱭᱜᱟ ᱛᱮᱠᱤᱱ ᱦᱮᱡ ᱥᱮᱴᱮᱨ ᱟᱠᱟᱱᱟ᱾ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱠᱟᱱᱟ᱾ ᱫᱷᱚᱨᱱᱟ ᱧᱚᱜ ᱯᱮ ᱢᱤᱫ ᱨᱟᱦᱟ ᱠᱚᱨᱮ᱾ ᱚᱱᱟ ᱛᱤ ᱛᱮ ᱟᱸᱡᱽᱞᱮ ᱠᱟᱛᱮ ᱧᱚᱜ ᱢᱮ᱾ ᱛᱤ ᱛᱮ ᱟᱸᱡᱽᱞᱮ ᱠᱟᱛᱮ᱾ ᱨᱟᱹᱲ ᱢᱮ᱾ Board of Santali Education, ᱟᱥᱮᱠᱟ ᱦᱮᱰ ᱚᱯᱷᱤᱥ ᱨᱟᱭᱨᱚᱝᱯᱩᱨ ᱦᱚᱛᱮᱛᱮ ᱡᱟᱦᱟᱸ ᱱᱮᱥᱟᱜ ᱥᱤᱛᱩᱝ ᱠᱷᱮᱯ ᱵᱤᱱᱤᱰ ᱦᱩᱭ ᱥᱟᱹᱛᱚᱜ ᱠᱟᱱ, ᱛᱮᱦᱮᱧ ᱫᱚ ᱱᱟᱦᱟᱜ ᱢᱩᱪᱟᱹᱫ ᱢᱟᱦᱟ ᱠᱟᱱᱟ ᱛᱟᱵᱚ᱾ ᱟᱨ ᱛᱮᱦᱮᱧ ᱢᱩᱪᱟᱹᱫ ᱢᱟᱦᱟ ᱨᱮ ᱛᱮᱦᱮᱧ ᱟᱵᱚ ᱱᱚᱣᱟ ᱵᱤᱱᱤᱰ ᱛᱟᱞᱢᱟ ᱛᱮᱠᱚ ᱦᱮᱡ ᱥᱮᱴᱮᱨ ᱟᱠᱟᱱ ᱟᱵᱚᱨᱮᱱ ᱢᱟᱹᱱᱟᱱ ᱯᱮᱲᱟ ᱠᱚ, ᱚᱱᱟ ᱢᱟᱹᱫᱽ ᱨᱮᱠᱤᱱ ᱥᱮᱴᱮᱨ ᱟᱠᱟᱱ ᱛᱮᱦᱮᱧᱟᱜ ᱱᱚᱣᱟ ᱵᱤᱱᱤᱰ ᱛᱟᱞᱢᱟ ᱛᱮ ᱩᱯᱨᱩᱢ ᱫᱩᱯᱲᱩᱵ ᱨᱮ ᱢᱟᱨᱟᱝ ᱯᱮᱲᱟ ᱞᱮᱠᱟ ᱠᱤᱱ ᱥᱮᱴᱮᱨ ᱟᱠᱟᱱ ᱮᱢᱮᱞᱮ ᱨᱟᱭᱨᱚᱝᱯᱩᱨ ᱢᱟᱹᱱ ᱡᱚᱞᱮᱱ ᱱᱟᱭᱮᱠ ᱫᱟᱫᱟ ᱛᱟᱹᱠᱤᱱ ᱟᱵᱚ ᱛᱤ ᱛᱷᱟᱭᱚ ᱟᱛᱮᱫ ᱵᱚᱱ ᱥᱟᱹᱜᱩᱱ ᱫᱟᱨᱟᱢ ᱠᱤᱱᱟ᱾ ᱨᱟᱹᱥᱠᱟᱹ ᱥᱟᱞᱟᱜ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱟᱭᱨᱚᱝᱯᱩᱨ ᱨᱤᱱᱤᱡ ᱯᱟᱨᱥᱮᱛ ᱜᱚᱢᱠᱮ ᱢᱟᱹᱱ ᱢᱚᱱᱳᱨᱚᱧᱡᱚᱱ ᱢᱩᱨᱢᱩ ᱜᱚᱢᱠᱮ ᱛᱟᱹᱠᱤᱱ, ᱥᱮᱴᱮᱨ ᱟᱠᱟᱱ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱨᱟᱭᱨᱚᱝᱯᱩᱨ ᱢᱟᱬᱛᱮ ᱥᱩᱛᱨᱮᱛ ᱜᱚᱢᱠᱮ ᱢᱟᱹᱱ ᱡᱤᱛᱮᱱᱫᱨᱚᱱᱟᱛᱷ ᱦᱟᱸᱥᱫᱟ ᱜᱚᱢᱠᱮ ᱛᱟᱹᱠᱤᱱ, ᱥᱟᱶᱛᱮ ᱠᱤᱱ ᱦᱮᱡ ᱥᱮᱴᱮᱨ ᱟᱠᱟᱱ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ ᱦᱮᱰ ᱚᱯᱷᱤᱥ ᱨᱟᱭᱨᱚᱝᱯᱩᱨ ᱢᱩᱬᱩᱫ ᱛᱟᱞᱢᱟ ᱠᱷᱚᱱ ᱥᱳᱥᱟᱞ ᱵᱳᱨᱰ ᱯᱟᱨᱥᱮᱛ ᱜᱚᱢᱠᱮ ᱛᱤᱠᱤᱱ ᱢᱟᱹᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ᱾ ᱛᱟᱵᱚᱱ ᱟᱹᱰᱤ ᱠᱷᱟᱴᱚ ᱜᱮᱭᱟ ᱟᱨ ᱡᱟᱹᱥᱛᱤ ᱵᱟᱵᱚᱱ ᱛᱷᱩᱛᱤᱭᱟ᱾ ᱛᱚ ᱱᱤᱛᱚᱜ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱯᱟᱥᱴᱟ ᱥᱮᱱ ᱠᱷᱚᱱ ᱛᱮᱦᱮᱧᱤᱡ ᱢᱟᱨᱟᱝ ᱯᱮᱲᱟ ᱢᱟᱹᱱ ᱡᱚᱞᱮᱱ ᱱᱟᱭᱮᱠ ᱫᱟᱫᱟ ᱛᱤᱠᱤᱱ ᱡᱚᱛᱚ ᱦᱚᱲ ᱵᱚᱱ ᱩᱨᱩᱢ ᱟᱠᱟᱫ ᱠᱤᱱᱟ᱾ ᱛᱮᱦᱮᱧ ᱟᱵᱚ ᱵᱤᱫᱩ ᱪᱟᱸᱫᱟᱱ ᱚᱞ ᱤᱛᱩᱱ ᱟᱥᱲᱟ ᱯᱟᱥᱴᱟ ᱥᱮᱱ ᱠᱷᱚᱱ ᱩᱱᱠᱤᱱ ᱵᱚᱱ ᱢᱟᱹᱱ ᱠᱤᱱᱟ᱾ ᱛᱮᱦᱮᱧ ᱟᱵᱚ ᱧᱮᱞᱚᱜ ᱠᱟᱱ ᱥᱳᱥᱟᱞ ᱢᱤᱰᱤᱭᱟ ᱡᱩᱜᱽ ᱨᱮ ᱡᱟᱦᱟᱸ ᱮᱠᱴᱤᱵᱷ ᱢᱮᱱᱟᱜ ᱟᱠᱟᱫ ᱠᱤᱱ ᱟᱨ ᱵᱟᱝᱢᱟ ᱟᱵᱚᱣᱟᱜ ᱢᱮᱥᱮᱡᱽ ᱠᱤᱱ ᱥᱟᱨᱟᱣ ᱯᱟᱥᱱᱟᱣᱮᱫ ᱟᱨ ᱢᱩᱬᱩᱫ ᱛᱟᱞᱢᱟ ᱨᱮᱦᱚᱸ ᱢᱤᱫ ᱠᱟᱹᱢᱤᱭᱟᱹ ᱞᱮᱠᱟ ᱮᱠᱴᱤᱵᱷᱞᱤ ᱢᱮᱱᱟᱜ ᱟᱠᱟᱫ ᱠᱤᱱ ᱥᱟᱶᱛᱟ ᱢᱟᱰᱣᱟ ᱥᱩᱛᱨᱮᱛ ᱜᱚᱢᱠᱮ ᱛᱤᱠᱤᱱ, ᱢᱟᱹᱱ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ, ᱛᱮᱦᱮᱧ ᱞᱤᱧ ᱱᱮᱦᱚᱨ ᱠᱤᱱᱟ ᱢᱟᱨᱟᱝ ᱯᱮᱲᱟ ᱡᱚᱞᱮᱱ ᱫᱟᱫᱟ ᱛᱤᱠᱤᱱ ᱟᱹᱠᱤᱱᱟᱜ ᱥᱟᱹᱜᱩᱱ ᱛᱤ ᱛᱮ ᱱᱚᱣᱟ ᱢᱟᱹᱱ ᱠᱤᱱ ᱪᱟᱞᱟ᱾ ᱵᱤᱫᱩ ᱪᱟᱸᱫᱟᱱ ᱢᱩᱨᱛᱤ᱾ ᱛᱤ ᱵᱟᱯᱮ ᱛᱷᱟᱭᱟ, ᱵᱟᱵᱟ᱾ ᱡᱚᱦᱟᱨ᱾ ᱠᱟᱹᱢᱤ ᱦᱚᱨᱟ ᱢᱟ ᱟᱨᱦᱚᱸ ᱟᱭᱢᱟ ᱢᱮᱱᱟᱜ ᱟᱠᱟᱫ ᱜᱮᱭᱟ, ᱵᱤᱱᱤᱰ ᱛᱟᱵᱚᱱ ᱱᱤᱛᱚᱜ ᱡᱤᱨᱟᱹᱣ ᱨᱮᱱᱟᱜ ᱠᱟᱱᱟ, ᱟᱨᱦᱚᱸ ᱥᱮᱠᱮᱱᱰ ᱥᱤᱴᱤᱝ ᱢᱮᱱᱟᱜ ᱟᱠᱟᱫ ᱜᱮᱭᱟ, ᱚᱱᱟᱛᱮ ᱡᱟᱹᱥᱛᱤ ᱚᱠᱛᱚ ᱵᱟᱵᱚᱱ ᱯᱚᱞᱚᱢᱟ᱾ ᱟᱨᱦᱚᱸ ᱟᱭᱢᱟ ᱞᱮᱠᱟᱱ ᱠᱟᱹᱢᱤ ᱦᱚᱨᱟ ᱢᱮᱱᱟᱜᱼᱟ, ᱛᱚ ᱜᱚᱢᱠᱮ ᱠᱚᱣᱟᱜ ᱦᱚᱸ ᱟᱨ ᱚᱠᱛᱚ ᱩᱱᱟᱹᱜ ᱵᱟᱹᱱᱩᱜ ᱟᱹᱱᱤᱡ, ᱚᱱᱟᱛᱮ ᱠᱷᱟᱹᱞᱤ ᱢᱤᱫ ᱵᱟᱨ ᱯᱚᱫ ᱛᱮ ᱟᱵᱚ ᱠᱚ ᱡᱟᱦᱟᱸ ᱠᱟᱛᱷᱟ ᱠᱚᱠᱤᱱ ᱮᱢᱟ ᱵᱚᱱᱟ, ᱢᱟᱱ ᱡᱚᱞᱮᱱᱫᱨᱚ ᱫᱟ ᱜᱚᱢᱠᱮ ᱛᱤᱠᱤᱱ, ᱮᱢᱮᱞᱮ ᱨᱟᱭᱨᱚᱝᱯᱩᱨ, ᱱᱚᱣᱟ ᱵᱤᱱᱤᱰ ᱥᱟᱛᱟᱢ ᱛᱮ, ᱚᱞᱪᱤᱠᱤ ᱥᱟᱛᱟᱢ ᱛᱮ ᱯᱟᱞᱮᱱ ᱜᱚᱴᱟ ᱜᱮ᱾ ᱚᱠᱛᱚ ᱦᱚᱸ ᱠᱚᱢ ᱜᱮᱭᱟ, ᱟᱹᱰᱤᱜᱟᱱ ᱟᱯᱮ ᱢᱟᱱ ᱠᱚ ᱟᱨᱦᱚᱸ ᱫᱚᱦᱲᱟ ᱥᱤᱴᱤᱝ ᱯᱮ ᱫᱩᱲᱩᱵᱼᱟ᱾ ᱟᱹᱞᱤᱧᱟᱜ ᱟᱥᱤᱨᱵᱟᱫᱽ ᱟᱨ ᱢᱟᱱᱱᱚᱵᱚᱨ ᱢᱩᱠᱷᱭᱚᱢᱚᱱᱛᱨᱤ ᱢᱳᱦᱚᱱ ᱪᱚᱨᱚᱱ ᱢᱟᱹᱡᱷᱤ ᱛᱤᱠᱤᱱᱟᱜ ᱱᱚᱣᱟ ᱯᱨᱚᱛᱤ ᱟᱯᱮ ᱢᱟᱱ ᱠᱚ ᱪᱮᱛᱟᱱ ᱨᱮ ᱟᱥᱤᱨᱵᱟᱫᱽ ᱢᱮᱱᱟᱜᱼᱟ᱾ ᱚᱱᱟ ᱥᱟᱶᱛᱮ ᱥᱩᱨᱚᱡᱽ ᱥᱩᱨᱡᱚᱵᱚᱝᱥᱤ ᱡᱟᱦᱟᱸ ᱟᱵᱚ ᱠᱟᱞᱪᱟᱨ ᱢᱚᱱᱛᱨᱤ ᱠᱤᱱ ᱢᱮᱱ ᱦᱚᱴᱚ ᱟᱠᱟᱫ, ᱟᱹᱰᱤ ᱢᱟᱨᱟᱝ ᱠᱟᱛᱷᱟ᱾ ᱢᱤᱫᱴᱤᱡ ᱵᱷᱚᱫᱨᱚ ᱨᱤᱱᱤᱡ ᱢᱤᱫᱴᱤᱡ ᱪᱷᱟᱹᱛᱤᱠ ᱜᱤᱫᱽᱨᱟᱹ ᱠᱟᱛᱮ ᱩᱱᱤ ᱨᱟᱭᱨᱚᱝᱯᱩᱨ ᱜᱟᱲ ᱨᱮ ᱦᱮᱡ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱟᱹᱛᱩ ᱨᱮ ᱢᱤᱫᱴᱤᱡ ᱠᱚᱢᱤᱴᱢᱮᱱᱴ ᱠᱤᱱ ᱦᱟᱛᱟᱣ ᱟᱠᱟᱫᱼᱟ ᱡᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱟᱫᱽᱫᱷᱚᱢ ᱛᱮ ᱡᱟᱦᱟᱸ ᱵᱷᱟᱥᱟ ᱚᱰᱚᱠ ᱟᱠᱟᱱᱟ, ᱚᱞᱪᱤᱠᱤ ᱵᱷᱟᱥᱟ, ᱱᱚᱣᱟ ᱟᱵᱚ ᱵᱤᱥᱥᱚ ᱫᱚᱨᱵᱟᱨ ᱨᱮᱵᱚᱱ ᱥᱮᱴᱮᱨᱟ᱾ ᱟᱡ ᱯᱟᱦᱴᱟ ᱠᱷᱚᱱ ᱟᱯᱮ ᱢᱟᱱ ᱠᱚ ᱟᱹᱰᱤ ᱟᱹᱰᱤ ᱥᱟᱨᱦᱟᱣ᱾ ᱢᱟ ᱛᱚᱵᱮ ᱥᱟᱱᱟᱢ ᱠᱚᱜᱮ ᱛᱮᱦᱮᱧ ᱱᱚᱣᱟ ᱱᱚᱰᱮ ᱵᱚᱱ ᱦᱮᱡ ᱥᱮᱴᱮᱨ ᱟᱠᱟᱱ ᱱᱚᱣᱟ ᱟᱵᱚ ᱟᱥᱲᱟ ᱨᱤᱱ ᱥᱟᱱᱟᱢ ᱢᱟᱪᱮᱫ ᱠᱚ, ᱢᱟᱪᱮᱛᱟᱹᱱᱤ ᱠᱚ, ᱟᱥᱮᱠᱟ ᱯᱟᱦᱴᱟ ᱠᱷᱚᱱ ᱵᱚᱱ ᱦᱮᱡ ᱥᱮᱴᱮᱨ ᱟᱠᱟᱱ ᱥᱟᱱᱟᱢ ᱠᱟᱹᱢᱤᱠᱤᱭᱟᱹ, ᱯᱨᱮᱥᱤᱰᱮᱱᱴ, ᱥᱮᱠᱨᱮᱴᱟᱨᱤ ᱠᱷᱚᱱ ᱮᱦᱚᱵ ᱠᱟᱛᱮ ᱠᱚᱢᱤᱴᱤ ᱨᱮᱱ ᱥᱟᱱᱟᱢ ᱠᱚᱲᱟ ᱠᱚ, ᱟᱨ ᱱᱚᱰᱮ ᱡᱟᱦᱟᱸ ᱵᱚᱱ ᱛᱮᱦᱮᱧ ᱵᱚᱱ ᱦᱮᱡ ᱟᱠᱟᱱᱟ, ᱦᱮᱡ ᱥᱮᱴᱮᱨ ᱟᱠᱟᱱᱟ ᱵᱚᱱ ᱚᱞᱪᱤᱠᱤ ᱪᱮᱫᱚᱜ ᱞᱟᱹᱜᱤᱫ ᱛᱮ, ᱥᱟᱱᱟᱢ ᱠᱚᱜᱮ ᱟᱹᱞᱤᱧ ᱯᱟᱦᱴᱟ ᱠᱷᱚᱱ ᱫᱚᱦᱲᱟ ᱞᱟᱥᱟᱲᱦᱮᱫ ᱫᱩᱞᱟᱹᱲ ᱫᱩᱞᱟᱹᱲ ᱡᱚᱦᱟᱨ ᱞᱤᱧ ᱪᱟᱞ ᱟᱵᱮᱱᱟ᱾ ᱟᱞᱮ ᱫᱚ ᱛᱟᱵᱚᱱ ᱡᱟᱣ ᱠᱷᱚᱱᱟᱜ ᱜᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱫᱚ ᱵᱤᱱᱤᱰ ᱪᱟᱵᱟᱭᱮᱱ ᱠᱷᱟᱱ ᱫᱚ, ᱪᱟᱵᱟ ᱯᱚᱨᱮ ᱫᱚ ᱟᱞᱮ ᱫᱚ ᱥᱚᱲᱮ ᱞᱮ ᱡᱚᱢᱟ᱾ ᱟᱨ ᱟᱹᱰᱤ ᱨᱟᱹᱥᱠᱟᱹ ᱨᱟᱹᱥᱠᱟᱹ ᱥᱚᱲᱮ ᱞᱮ ᱡᱚᱢᱮᱜᱼᱟ᱾ ᱩᱱᱤ ᱫᱮᱠᱷᱟᱣ ᱟᱯᱮᱭᱟ ᱛᱟᱵᱚᱱ ᱪᱮᱫ ᱞᱮᱠᱟ ᱞᱮ ᱥᱚᱲᱮ ᱟᱠᱟᱫᱼᱟ, ᱪᱮᱫ ᱞᱮ ᱥᱚᱲᱮ ᱟᱠᱟᱫᱼᱟ᱾ ᱡᱤᱞ ᱥᱚᱲᱮ᱾ ᱟᱨ ᱡᱤᱞ ᱥᱚᱲᱮ᱾ ᱦᱮᱸ? ᱤᱧ ᱫᱮᱠᱷᱟᱣ ᱟᱯᱮ ᱠᱟᱱᱟ ᱱᱟᱜ ᱛᱟᱵᱚᱱ, ᱟᱞᱚ ᱯᱮ ᱦᱚᱨᱚᱵᱚᱨᱚᱜᱼᱟ᱾ ᱡᱚᱢ ᱥᱟᱱᱟ ᱯᱮ ᱪᱮᱫ ᱞᱮᱠᱟ ᱱᱟᱜ ᱫᱚ᱾ ᱦᱟᱯᱮᱧ ᱫᱮᱠᱷᱟᱣ ᱟᱯᱮ ᱠᱟᱱᱟ ᱱᱚᱛᱮ᱾ ᱛᱟᱞᱮ ᱨᱮᱰᱤ ᱟᱠᱟᱱᱟ ᱛᱟᱨᱟ ᱟᱹᱰᱤ ᱢᱟᱨᱟᱝ ᱦᱟᱸᱰᱟ ᱨᱮ᱾ ᱟᱨ ᱱᱩᱠᱤᱱ ᱥᱟᱨ ᱛᱟᱹᱠᱤᱱ ᱯᱩᱨᱟᱹ ᱮᱢᱚᱜ ᱨᱮᱠᱤᱱ ᱪᱷᱩᱴᱟᱹᱣ ᱟᱠᱟᱱᱟ ᱛᱟᱵᱚᱱ᱾ ᱜᱷᱟᱢᱯᱩᱨ ᱤᱫᱤᱭᱮᱫᱼᱟ ᱠᱤᱱ᱾ ᱱᱚᱜᱼᱚ ᱱᱚᱝᱠᱟ ᱟᱞᱮ ᱫᱚ ᱱᱟᱜ ᱤᱭᱟᱹ ᱞᱮ ᱥᱚᱲᱮ ᱟᱠᱟᱫ ᱛᱟᱵᱚᱱ᱾ ᱪᱮᱫ ᱥᱚᱲᱮ ᱠᱟᱱᱟ ᱥᱟᱨ ᱱᱚᱣᱟ ᱫᱚ? ᱡᱤᱞ ᱥᱚᱲᱮ ᱠᱟᱱᱟ᱾ ᱟᱵᱚ ᱢᱟ ᱡᱤᱞ ᱨᱮᱜᱮ ᱵᱚ ᱛᱟᱦᱮᱱᱟ ᱵᱟᱪᱮ, ᱠᱚᱢ ᱡᱩᱨᱤ ᱫᱚ ᱵᱟᱝ᱾ ᱟᱞᱮ ᱫᱚ ᱱᱚᱜᱼᱚ ᱱᱚᱝᱠᱟ ᱛᱟᱵᱚᱱ᱾ ᱟᱫᱚᱧ ᱫᱮᱠᱷᱟᱣ ᱟᱯᱮ ᱠᱟᱱᱟ ᱪᱮᱫ ᱞᱮᱠᱟ ᱱᱟᱜ ᱠᱚ ᱡᱚᱢᱮᱜᱼᱟ᱾ ᱱᱚᱛᱮ ᱞᱮ ᱪᱷᱩᱴᱟᱹᱣ ᱟᱠᱟᱱᱟ ᱠᱚ ᱡᱚᱢ ᱨᱮ, ᱵᱚᱛᱚᱞ ᱫᱟᱜ ᱠᱚ ᱥᱩᱨ ᱟᱛᱮᱱ᱾ ᱱᱚᱜᱼᱚᱭ ᱱᱚᱝᱠᱟ ᱟᱹᱰᱤ ᱥᱤᱵᱤᱞ ᱠᱟᱱᱟ᱾ ᱟᱪᱪᱷᱟ, ᱪᱮᱫ ᱞᱮᱠᱟ ᱥᱤᱵᱤᱞ ᱵᱩᱡᱷᱟᱹᱜ ᱠᱟᱱᱟ ᱪᱮ ᱵᱟᱝ? ᱛᱟᱵᱚᱱ ᱞᱟᱹᱭ ᱧᱚᱜ ᱯᱮ᱾ ᱥᱤᱵᱤᱞ ᱠᱟᱱ ᱜᱮᱭᱟ᱾ ᱥᱤᱵᱤᱞ ᱠᱟᱱᱟ ᱛᱚ? ᱟᱪᱪᱷᱟ, ᱴᱷᱤᱠ ᱜᱮᱭᱟ᱾ ᱱᱚᱝᱠᱟ ᱯᱩᱨᱟᱹ ᱥᱤᱵᱤᱞ ᱠᱟᱱᱟ᱾ ᱟᱨ ᱱᱟᱛᱮ ᱠᱟᱹᱴᱤᱡ ᱵᱚᱱ ᱧᱮᱞ ᱧᱚᱜᱟ᱾ ᱱᱚᱰᱮ ᱛᱟᱵᱚᱱ ᱯᱚᱛᱚᱵ ᱦᱚᱸ ᱵᱮᱵᱚᱥᱛᱷᱟ ᱢᱮᱱᱟᱜ ᱟᱠᱟᱫᱼᱟ᱾ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱫ ᱠᱷᱚᱱ ᱱᱚᱝᱠᱟᱭ ᱵᱮᱵᱚᱥᱛᱷᱟ ᱟᱠᱟᱫᱼᱟ᱾ ᱢᱟᱱᱮ ᱟᱥᱲᱟ ᱫᱚ ᱵᱟᱝᱜᱮ, ᱡᱟᱦᱟᱸ ᱨᱮ ᱵᱤᱱᱤᱰ ᱪᱟᱹᱞᱩ ᱟᱠᱟᱱᱟ ᱚᱸᱰᱮ ᱦᱚᱸ ᱥᱮᱴᱮᱨ ᱟᱠᱟᱱᱟ ᱛᱟᱵᱚᱱ ᱠᱤᱛᱟᱹᱵ ᱠᱚ᱾ ᱟᱨ ᱱᱚᱰᱮ ᱢᱟᱱᱮ ᱵᱤᱱᱤᱰ ᱠᱚ ᱪᱟᱵᱟ ᱯᱚᱨᱮ ᱯᱚᱨᱮ ᱛᱮ ᱱᱟᱦᱟᱜ ᱟᱵᱚᱨᱮᱱ ᱪᱮᱛᱮᱫᱤᱭᱟᱹ ᱠᱚ ᱱᱚᱰᱮ ᱠᱚ ᱠᱤᱨᱤᱧᱮᱫᱼᱟ ᱠᱚ᱾ ᱛᱟᱵᱚᱱ ᱟᱹᱰᱤ ᱥᱤᱵᱤᱞ ᱜᱮᱠᱚ ᱡᱚᱢᱮᱜᱼᱟ ᱥᱚᱲᱮ ᱱᱟᱦᱟᱜ ᱱᱚᱜᱼᱚᱭ᱾ ᱮᱠᱫᱚᱢ ᱯᱩᱨᱟᱹ ᱡᱤᱞ ᱥᱚᱲᱮ ᱠᱟᱱᱟ᱾ ᱜᱚᱢᱠᱮ, ᱪᱮᱫ ᱞᱮᱠᱟ ᱥᱤᱵᱤᱞ ᱵᱩᱡᱷᱟᱹᱜ ᱠᱟᱱᱟ ᱪᱮ ᱵᱟᱝ? ᱮᱠ ᱱᱚᱢᱵᱚᱨ ᱥᱚᱲᱮ ᱵᱩᱡᱷᱟᱹᱜ ᱠᱟᱱᱟ᱾ ᱟᱪᱪᱷᱟ, ᱡᱟᱣ ᱠᱷᱚᱱ ᱜᱮ ᱱᱚᱰᱮ ᱫᱚ ᱱᱚᱝᱠᱟ ᱵᱚ ᱥᱚᱲᱮᱭᱟ ᱪᱮ ᱪᱮᱫ ᱱᱮᱥ ᱜᱮ? ᱡᱟᱣ ᱠᱷᱚᱱ ᱜᱮ᱾ ᱱᱚᱰᱮ ᱫᱚ ᱥᱚᱲᱮᱭᱟᱠᱚ ᱢᱩᱪᱟᱹᱫ ᱢᱟᱦᱟ ᱨᱮᱠᱚ᱾ ᱢᱩᱪᱟᱹᱫ ᱢᱟᱦᱟ ᱨᱮ᱾ ᱟᱪᱪᱷᱟ, ᱴᱷᱤᱠ ᱜᱮᱭᱟ᱾ ᱱᱚᱣᱟ ᱥᱚᱲᱮ ᱧᱮᱞ ᱠᱚᱛᱮ ᱱᱟᱦᱟᱜ ᱟᱨᱦᱚᱸ ᱵᱟᱦᱨᱮ ᱠᱷᱚᱱ ᱟᱨᱦᱚᱸ ᱟᱵᱚ ᱴᱷᱮᱱ ᱚᱞ ᱥᱟᱱᱟ ᱠᱚᱣᱟ ᱱᱟᱦᱟᱜ᱾ ᱩᱱᱠᱩ ᱫᱚᱵᱚ ᱫᱮᱞᱟ ᱟᱠᱚᱣᱟ ᱪᱮ ᱵᱟᱝ ᱮᱱᱠᱷᱟᱱ? ᱪᱚᱞᱚ, ᱴᱷᱤᱠ ᱜᱮᱭᱟ᱾ ᱡᱟᱦᱟᱸᱭ ᱠᱚ ᱛᱟᱵᱚᱱ ᱥᱚᱲᱮ ᱯᱮ ᱧᱮᱞᱮᱜᱼᱟ, ᱟᱯᱮ ᱦᱚᱸ ᱫᱟᱨᱟᱭ ᱥᱮᱨᱢᱟ ᱞᱟᱹᱜᱤᱫ ᱣᱮᱞᱠᱟᱢ ᱜᱮᱭᱟ᱾ ᱴᱷᱤᱠ ᱜᱮᱭᱟ, ᱟᱨᱦᱚᱸ ᱢᱟᱲᱟᱝ ᱥᱮᱫ ᱵᱚᱱ ᱧᱮᱞᱟ᱾ ᱜᱚᱢᱠᱮ, ᱦᱮᱸ, ᱞᱟᱹᱭ ᱢᱮ᱾ ᱟᱪᱪᱷᱟ, ᱱᱚᱣᱟ ᱡᱟᱦᱟᱸ ᱥᱚᱲᱮ ᱥᱤᱥᱴᱮᱢ ᱵᱤᱱ ᱠᱚᱨᱟᱣ ᱠᱟᱜ, ᱚᱱᱟ ᱫᱚ ᱡᱟᱣ ᱠᱷᱚᱱ ᱜᱮ ᱪᱮ ᱱᱮᱥ ᱜᱮ ᱱᱚᱝᱠᱟ ᱪᱮᱫ ᱵᱤᱱ ᱢᱚᱱᱮ ᱠᱮᱜᱼᱟ? ᱵᱟᱝᱟ, ᱡᱟᱣ ᱥᱮᱨᱢᱟ ᱜᱮ᱾ ᱡᱟᱣ ᱥᱮᱨᱢᱟ ᱜᱮ᱾ ᱵᱤᱱᱤᱰ ᱢᱩᱪᱟᱹᱫ ᱦᱤᱞᱳᱜ ᱫᱚ, ᱡᱟᱦᱟᱸ ᱛᱤᱥ ᱢᱩᱪᱟᱹᱫᱚᱜᱼᱟ, ᱤᱱᱟᱹ ᱦᱤᱞᱳᱜ ᱫᱚ ᱟᱵᱚ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱯᱟᱦᱴᱟ ᱥᱮᱱ ᱠᱷᱚᱱ, ᱟᱨ ᱵᱟᱝᱢᱟ ᱱᱚᱰᱮ ᱯᱟᱨᱵᱚᱛᱤ ᱜᱟᱨᱞᱥ ᱦᱟᱭ ᱥᱠᱩᱞ ᱵᱚᱰᱰᱟᱲᱤᱢᱟ ᱛᱟᱞᱢᱟ ᱯᱟᱦᱴᱟ ᱥᱮᱱ ᱠᱷᱚᱱ ᱡᱟᱣ ᱥᱮᱨᱢᱟ ᱜᱮ ᱢᱩᱪᱟᱹᱫ ᱢᱟᱦᱟ ᱨᱮᱫᱚ ᱱᱚᱝᱠᱟ ᱡᱤᱞ ᱥᱚᱲᱮ, ᱟᱪᱪᱷᱟ, ᱡᱤᱞ ᱥᱚᱲᱮ ᱵᱮᱵᱚᱥᱛᱷᱟ ᱨᱮᱱᱟᱜ ᱦᱩᱭᱩᱜᱼᱟ᱾ ᱟᱹᱰᱤ ᱠᱩᱥᱤ ᱨᱟᱹᱥᱠᱟᱹ ᱠᱟᱛᱷᱟ᱾ ᱱᱚᱣᱟ ᱡᱤᱞ ᱥᱚᱲᱮ ᱧᱮᱞ ᱛᱮᱜᱮ ᱯᱟᱞᱮ ᱱᱚᱣᱟ ᱪᱮᱛᱮᱫᱤᱭᱟᱹ ᱠᱚ ᱵᱟᱹᱲᱛᱤ ᱠᱷᱚᱱ ᱵᱟᱹᱲᱛᱤ ᱤᱫᱤᱜ ᱠᱟᱱᱟ ᱠᱚ ᱥᱟᱞ ᱯᱤᱪᱷᱤ ᱜᱮ᱾ ᱚᱱᱟ ᱫᱚ ᱵᱟᱝ ᱠᱟᱱᱟ᱾ ᱟᱵᱚ ᱫᱚ ᱯᱨᱚᱛᱷᱚᱢ ᱪᱤᱠᱤ ᱪᱷᱟᱨᱟᱣ᱾ ᱪᱤᱠᱤ ᱪᱷᱟᱨᱟᱣ᱾ ᱦᱳᱭ᱾ ᱴᱷᱤᱠ, ᱴᱷᱤᱠ᱾ ᱟᱹᱰᱤ ᱱᱟᱯᱟᱭ᱾ ᱚᱱᱟ ᱫᱚ ᱠᱩᱥᱤᱛᱮ, ᱡᱟᱦᱳ ᱱᱩᱠᱩ ᱪᱮᱛᱮᱫᱤᱭᱟᱹ ᱠᱚ ᱛᱟᱵᱚᱱ ᱮᱱᱟᱝ ᱢᱤᱫ ᱥᱮᱛᱟᱜ ᱠᱷᱚᱱ ᱠᱚ ᱦᱮᱡ ᱟᱠᱟᱱᱟ, ᱩᱱᱠᱩ ᱠᱚᱣᱟᱜ ᱢᱟᱱᱮ ᱞᱟᱡ ᱦᱟᱛᱟᱣ ᱞᱟᱹᱜᱤᱫ ᱛᱮ ᱱᱚᱣᱟ ᱵᱮᱵᱚᱥᱛᱷᱟ ᱟᱠᱟᱱᱟ ᱢᱩᱪᱟᱹᱫ ᱢᱟᱦᱟ ᱨᱮ᱾ ᱚᱱᱠᱟ ᱜᱮ ᱦᱚᱞᱟ ᱦᱚᱸ ᱵᱤᱫᱩ ᱪᱟᱸᱫᱟᱱ ᱩᱞ ᱤᱛᱩᱱ ᱟᱥᱲᱟ ᱯᱟᱦᱴᱟ ᱥᱮᱱ ᱠᱷᱚᱱ ᱡᱟᱦᱟᱸ ᱱᱟᱦᱟᱜ ᱛᱟᱵᱚᱱ ᱢᱚᱡᱤ ᱨᱮ ᱡᱟᱦᱟᱸ ᱨᱤᱥᱮᱥᱚᱜ ᱠᱟᱱᱟ, ᱩᱱ ᱡᱚᱦᱚᱜ ᱵᱤᱥᱠᱩᱴ ᱠᱚᱦᱚᱸ, ᱛᱟᱨᱯᱚᱨᱮ ᱟᱭᱢᱟ ᱞᱮᱠᱟᱱᱟᱜ ᱚᱱᱠᱟ ᱱᱟᱥᱛᱟ ᱠᱚᱦᱚᱸ ᱮᱢᱚᱜᱚᱜᱼᱟ ᱰᱨᱟᱭ ᱯᱷᱨᱩᱴ ᱪᱮᱛᱟᱱ ᱨᱮ᱾ ᱟᱹᱰᱤ ᱱᱟᱯᱟᱭ ᱵᱮᱵᱚᱥᱛᱷᱟ ᱱᱚᱰᱮ ᱛᱟᱦᱮᱱ ᱠᱟᱱᱟ ᱛᱟᱵᱚᱱ᱾ ᱪᱮᱛᱮᱫᱤᱭᱟᱹ ᱠᱚ ᱡᱟᱦᱟᱸ ᱱᱟᱥᱛᱟ ᱡᱮᱠᱷᱟ ᱦᱚᱸ ᱛᱟᱞᱟᱨᱮ ᱦᱩᱭ ᱜᱚᱫᱚᱜ ᱠᱟᱱ ᱜᱮᱭᱟ᱾ ᱟᱨ ᱡᱟᱣ ᱥᱮᱫ ᱜᱮ ᱛᱟᱵᱚᱱ ᱱᱚᱰᱮ ᱫᱚ ᱱᱚᱣᱟ ᱢᱩᱪᱟᱹᱫ ᱢᱟᱦᱟ ᱨᱮᱫᱚ ᱠᱟᱹᱴᱤᱡ ᱱᱚᱝᱠᱟ ᱥᱚᱲᱮ ᱵᱚᱱ ᱵᱮᱵᱚᱥᱛᱷᱟ ᱧᱚᱜᱟ, ᱡᱚᱢ ᱵᱟᱲᱟ ᱠᱟᱛᱮ ᱠᱚ ᱨᱩᱣᱟᱹᱲᱟ, ᱪᱤᱠᱟᱹᱛᱮ ᱞᱮᱴ ᱦᱚᱸ ᱞᱮᱴᱚᱜ ᱠᱟᱱᱟ, ᱨᱮᱸᱜᱮᱡ ᱠᱟᱱᱟ, ᱚᱱᱟ ᱤᱫᱤ ᱠᱟᱛᱮ ᱱᱚᱝᱠᱟ ᱵᱮᱵᱚᱥᱛᱷᱟ ᱛᱟᱦᱮᱱ ᱜᱮᱭᱟ᱾ ᱟᱫᱚ ᱟᱹᱰᱤ ᱱᱟᱯᱟᱭ ᱜᱮ ᱱᱚᱜᱼᱚ ᱱᱚᱝᱠᱟ᱾ ᱟᱹᱰᱤ ᱵᱷᱮᱜᱟᱨ ᱜᱮ ᱠᱩᱞᱤ ᱠᱮᱫᱮᱭᱟ ᱢᱟᱡᱷᱮᱨ ᱢᱟᱡᱷᱮ᱾ ᱡᱤᱞ ᱥᱚᱲᱮ᱾ ᱛᱟᱵᱚᱱ ᱪᱟᱹᱞᱩ ᱟᱠᱟᱱᱟ ᱯᱩᱨᱟᱹ ᱡᱳᱨᱥᱳᱨ ᱜᱮ᱾ ᱟᱨ ᱵᱚᱛᱚᱞ ᱵᱚᱛᱚᱞ ᱫᱟᱜ ᱠᱚᱠᱚ ᱧᱩᱭᱮᱫᱼᱟ᱾ ᱦᱤᱡᱩᱜ ᱠᱟᱱᱟ ᱯᱮ ᱯᱟᱪᱮᱱ? ᱦᱮᱸ, ᱫᱟᱜ ᱧᱩᱭ ᱯᱮ, ᱦᱤᱡᱩᱜ ᱠᱷᱟᱱ ᱯᱮ᱾ ᱱᱩᱠᱩ ᱵᱤᱴᱤ ᱜᱤᱫᱽᱨᱟᱹ, ᱥᱚᱲᱮ ᱥᱤᱵᱤᱞ ᱠᱟᱱᱟ ᱪᱮ ᱵᱟᱝ ᱛᱟᱵᱚᱱ? ᱥᱤᱵᱤᱞ ᱠᱟᱱᱟ᱾ ᱥᱤᱵᱤᱞ ᱠᱟᱱᱟ ᱛᱚ? ᱦᱳᱭ᱾ ᱟᱪᱪᱷᱟ, ᱴᱷᱤᱠ ᱜᱮᱭᱟ᱾ ᱱᱚᱝᱠᱟ ᱡᱟᱣ ᱯᱮ ᱥᱚᱲᱮ ᱵᱟᱲᱟ ᱟᱠᱟᱫ ᱪᱮ ᱵᱟᱝ ᱮᱴᱟᱜ ᱠᱚᱨᱮ? ᱦᱮᱸ? ᱥᱚᱲᱮ ᱟᱠᱟᱫ ᱜᱮᱭᱟ ᱯᱮ? ᱦᱳᱭ᱾ ᱴᱷᱤᱠ ᱜᱮᱭᱟ᱾ ᱥᱚᱲᱮ ᱥᱤᱵᱤᱞ ᱠᱟᱱᱟ ᱛᱚ? ᱵᱩᱞᱩᱝ ᱠᱚ ᱠᱷᱟᱨᱟ ᱟᱠᱟᱱᱟ ᱯᱟᱪᱮᱱ? ᱵᱟᱝ ᱜᱮ? ᱦᱳᱭ, ᱴᱷᱤᱠ ᱜᱮᱭᱟ᱾ ᱵᱟᱭ ᱫᱟᱜ ᱠᱟᱱᱟ? ᱵᱟᱠᱷᱟᱱ ᱟᱨᱦᱚᱸ ᱵᱚᱱ ᱮᱨᱟ, ᱵᱟᱭ ᱫᱟᱜ ᱟᱠᱟᱱ ᱠᱷᱟᱱ᱾ ᱟᱨ ᱱᱚᱰᱮ ᱫᱚ ᱢᱟ ᱚᱠᱟᱭᱮᱱᱟ ᱠᱚ? ᱮᱠᱮᱱ ᱥᱚᱲᱮ ᱜᱮ ᱢᱮᱱᱟᱜᱼᱟ᱾ ᱚ, ᱡᱚᱢᱟᱞᱮ ᱵᱟᱠᱷᱟᱱ, ᱱᱚᱰᱮ ᱵᱤᱱ ᱫᱚᱦᱚ ᱜᱤᱰᱤ ᱟᱠᱟᱫᱼᱟ᱾ ᱵᱟᱹᱵᱩ ᱠᱚᱲᱟ, ᱟᱹᱰᱤ ᱰᱷᱮᱨ ᱛᱮ ᱟᱢ ᱢᱟ ᱪᱮᱫ ᱞᱮᱠᱟ? ᱦᱮᱸ? ᱯᱞᱟᱥᱴᱤᱠ ᱠᱚᱨᱮ ᱯᱮ ᱮᱢᱟᱱ ᱢᱮ ᱫᱚ ᱪᱮᱫ ᱞᱮᱠᱟ ᱨᱮ? ᱦᱮᱸ? ᱦᱳᱭ᱾ ᱠᱚᱨᱚ ᱵᱚᱭᱮᱥ ᱞᱮ ᱟᱹᱞᱤᱧ ᱟᱯᱮ᱾ ᱱᱩᱠᱤᱱ ᱜᱚᱢᱠᱮ ᱛᱟᱹᱠᱤᱱ ᱥᱚᱲᱮ ᱠᱤᱱ ᱟᱛᱟᱝ ᱠᱮᱫ ᱛᱟᱵᱚᱱ᱾ ᱪᱮᱫ ᱞᱮᱠᱟ ᱥᱤᱵᱤᱞ ᱠᱟᱱᱟ? ᱞᱟᱹᱭ ᱵᱤᱱ ᱱᱟᱦᱟᱜ, ᱦᱮᱸ? ᱴᱷᱤᱠ᱾ ᱢᱟ᱾ ᱱᱚᱰᱮ ᱫᱚᱦᱚᱭ ᱯᱮ᱾ ᱟᱨ ᱱᱚᱰᱮ ᱢᱤᱫᱴᱤᱡ ᱢᱮᱱᱟᱜᱼᱟ ᱰᱟᱥᱴᱵᱤᱱ᱾ ᱡᱚᱢ ᱪᱟᱹᱞᱩ ᱟᱠᱟᱱᱟ᱾ ᱟᱨ ᱯᱩᱨᱟᱹ ᱴᱮᱥᱴᱤ ᱜᱮᱭᱟ᱾ ᱥᱟᱨ, ᱥᱤᱵᱤᱞ ᱠᱟᱱᱟ ᱪᱮ ᱵᱟᱝ? ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱥ ᱚᱞ ᱪᱤᱠᱤ ᱥᱟᱨ ᱠᱚ ᱥᱟᱹᱜᱩᱱ ᱠᱚ᱾ ᱡᱚᱥ ᱚᱞ ᱪᱤᱠᱤ ᱥᱟᱨ ᱠᱚ ᱥᱟᱹᱜᱩᱱ ᱠᱚ᱾ ᱡᱚᱥ ᱚᱞ ᱪᱤᱠᱤ ᱥᱟᱨ ᱠᱚ ᱥᱟᱹᱜᱩᱱ ᱠᱚ᱾ ᱚᱞ ᱪᱤᱠᱤ ᱫᱚ ᱪᱮᱫ ᱠᱟᱱᱟ? ᱚᱞ ᱛᱟᱢ ᱯᱟᱹᱨᱥᱤ ᱛᱟᱢ᱾ ᱚᱞ ᱛᱟᱢ ᱯᱟᱹᱨᱥᱤ ᱛᱟᱢ᱾ ᱚᱞ ᱛᱟᱢ ᱯᱟᱹᱨᱥᱤ ᱛᱟᱢ᱾ ᱡᱟᱹᱛᱤ ᱛᱟᱢ ᱫᱷᱚᱨᱚᱢ ᱛᱟᱢ᱾ ᱡᱟᱹᱛᱤ ᱛᱟᱢ ᱫᱷᱚᱨᱚᱢ ᱛᱟᱢ᱾ ᱡᱟᱹᱛᱤ ᱛᱟᱢ ᱫᱷᱚᱨᱚᱢ ᱛᱟᱢ᱾ ᱱᱤᱛᱚᱜ ᱫᱚ ᱛᱟᱵᱚᱱ ᱡᱚᱛᱚᱣᱟᱜ ᱪᱟᱵᱟᱭᱮᱱᱟ, ᱵᱤᱱᱤᱰ ᱠᱚ ᱪᱟᱵᱟ ᱠᱟᱛᱮ, ᱡᱚᱢ ᱧᱩ ᱠᱚ, ᱥᱚᱲᱮ ᱡᱚᱢ ᱠᱚ ᱪᱟᱵᱟ ᱠᱟᱛᱮ, ᱱᱤᱛᱚᱜ ᱫᱚ ᱱᱟᱦᱟᱜ ᱠᱟᱞᱪᱟᱨ ᱯᱨᱳᱜᱨᱟᱢ ᱛᱟᱞᱮ ᱛᱟᱦᱮᱸ ᱠᱟᱱᱟ, ᱢᱮᱱᱫᱚ ᱮᱱᱮᱡ ᱥᱮᱨᱮᱧ ᱱᱟᱦᱟᱜ᱾ ᱛᱩᱢᱫᱟᱜ ᱴᱟᱢᱟᱠ ᱥᱟᱯᱲᱟᱣ ᱠᱟᱛᱮ ᱢᱮᱱᱟᱜ ᱟᱠᱟᱫ ᱠᱚᱣᱟ᱾ ᱱᱩᱠᱩ ᱡᱚᱛᱚ ᱪᱮᱛᱮᱫᱤᱭᱟᱹ ᱠᱚᱜᱮ ᱛᱟᱵᱚᱱᱟ, ᱱᱩᱠᱩ ᱫᱚ ᱚᱠᱟ ᱵᱟᱦᱨᱮ ᱠᱷᱚᱱ ᱦᱚᱸ ᱵᱟᱞᱮ ᱵᱷᱟᱲᱟ ᱟᱹᱜᱩ ᱟᱠᱟᱫ ᱠᱚᱣᱟ᱾ ᱟᱵᱚ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱨᱮ ᱠᱚ ᱚᱞᱚᱜ ᱠᱟᱱᱟ, ᱩᱱᱠᱩ ᱵᱷᱤᱛᱤᱨ ᱠᱷᱚᱱ ᱜᱮ ᱱᱟᱦᱟᱜ ᱱᱚᱣᱟ ᱨᱩ ᱨᱟᱦᱟ ᱨᱮᱫᱚ ᱱᱟᱦᱟᱜ ᱥᱟᱯᱲᱟᱣ ᱢᱮᱱᱟᱜ ᱟᱠᱟᱫ ᱠᱚᱣᱟ᱾ ᱟᱨ ᱮᱦᱚᱵ ᱩᱛᱟᱹᱨᱚᱜ ᱠᱟᱱᱟᱧ, ᱫᱮᱠᱷᱟᱣ ᱟᱯᱮ ᱠᱟᱱᱟ ᱪᱮᱫ ᱞᱮᱠᱟ ᱱᱟᱦᱟᱜ ᱨᱚᱢᱚᱡᱽ ᱦᱩᱭᱩᱜ ᱠᱟᱱᱟ᱾ ᱟᱨ ᱱᱩᱠᱩ ᱱᱟᱦᱟᱜ ᱡᱟᱦᱟᱸ ᱵᱟᱹᱵᱩ ᱜᱤᱫᱽᱨᱟᱹ ᱛᱟᱠᱚ ᱵᱚᱱ ᱧᱮᱞᱮᱫ ᱠᱚᱣᱟ, ᱱᱩᱠᱩ ᱡᱟᱦᱟᱸ ᱴᱟᱢᱟᱠ ᱠᱚ, ᱪᱚᱲᱪᱩᱲᱤ ᱠᱚ, ᱜᱷᱚᱱᱴᱟ ᱠᱚ ᱟᱨ ᱟᱭᱢᱟ ᱥᱟᱯᱟᱵ ᱠᱚ ᱱᱟᱦᱟᱜ ᱟᱵᱚ ᱮᱱᱮᱡ ᱥᱮᱨᱮᱧ ᱨᱮᱭᱟᱜ ᱠᱟᱞᱪᱟᱨ ᱯᱨᱳᱜᱨᱟᱢ ᱡᱟᱦᱟᱸ ᱛᱟᱵᱚᱱ ᱥᱟᱯᱟᱵ ᱠᱚ ᱢᱮᱱᱟᱜ ᱟᱠᱟᱫ, ᱚᱱᱟ ᱠᱚ ᱥᱟᱯᱟᱵ ᱠᱟᱛᱮ ᱠᱚ ᱥᱮᱴᱮᱨ ᱟᱠᱟᱱᱟ᱾ ᱟᱫᱚ ᱱᱩᱠᱩ ᱟᱹᱰᱤ ᱦᱚᱲ ᱜᱮ ᱱᱟᱦᱟᱜ ᱠᱮᱢᱨᱟ ᱨᱮᱯᱮ ᱧᱮᱞ ᱠᱚᱣᱟ, ᱵᱷᱤᱰᱤᱭᱳ ᱨᱮ, ᱟᱯᱮ ᱯᱮ ᱵᱷᱟᱹᱵᱤ ᱜᱚᱫᱟ ᱱᱩᱠᱩ ᱫᱚ ᱯᱟᱞᱮᱱ ᱵᱟᱦᱨᱮ ᱠᱷᱚᱱ ᱠᱚ ᱵᱷᱟᱲᱟ ᱟᱹᱜᱩ ᱟᱠᱟᱫ ᱠᱚᱣᱟ᱾ ᱛᱚ ᱚᱱᱟ ᱟᱯᱮ ᱠᱚ ᱠᱞᱤᱭᱟᱨ ᱠᱚ ᱞᱟᱹᱜᱤᱫ ᱛᱮ ᱱᱟᱦᱟᱜ ᱟᱯᱮ ᱱᱩᱠᱩᱣᱟᱜ ᱢᱚᱪᱟ ᱠᱷᱚᱱ ᱤᱧ ᱟᱸᱡᱚᱢ ᱦᱚᱪᱚ ᱵᱚᱱᱟ᱾ ᱟᱨ ᱱᱩᱠᱩ ᱵᱚᱱ ᱠᱩᱞᱤ ᱠᱚᱣᱟ ᱱᱟᱦᱟᱜ, ᱟᱨ ᱱᱩᱠᱩ ᱮᱠᱪᱩᱭᱮᱞᱤ ᱱᱚᱣᱟ ᱟᱥᱲᱟ ᱨᱮᱱ ᱠᱟᱱᱟ ᱠᱚ ᱪᱮ ᱵᱟᱦᱨᱮ ᱠᱷᱚᱱ ᱠᱚ ᱦᱮᱡ ᱟᱠᱟᱱᱟ, ᱚᱱᱟ ᱟᱠᱚᱣᱟᱜ ᱢᱚᱪᱟ ᱛᱮᱵᱚᱱ ᱟᱸᱡᱚᱢᱟ᱾ ᱵᱟᱹᱵᱩ ᱜᱤᱫᱽᱨᱟᱹ, ᱟᱹᱵᱤᱱᱟᱜ ᱧᱩᱛᱩᱢ ᱞᱟᱹᱭ ᱢᱮᱥᱮ᱾ ᱠᱷᱮᱞᱟᱨᱟᱢ ᱵᱟᱥᱠᱮ᱾ ᱟᱹᱛᱩ ᱚᱠᱟᱨᱮ? ᱟᱹᱛᱩ ᱫᱚ ᱜᱤᱨᱟᱹᱭ᱾ ᱟᱪᱪᱷᱟ, ᱟᱢ ᱛᱟᱞᱟᱝ ᱛᱤᱱᱟᱹᱜ ᱨᱮᱢ ᱚᱞᱚᱜ ᱠᱟᱱᱟ ᱢᱟᱥᱮ ᱞᱟᱹᱭ ᱢᱮ? 7 ᱠᱞᱟᱥ᱾ 7 ᱠᱞᱟᱥ ᱨᱮ? ᱦᱳᱭ᱾ ᱟᱪᱪᱷᱟ, ᱟᱢ ᱱᱚᱰᱮ ᱱᱚᱣᱟ ᱡᱟᱦᱟᱸᱢ ᱨᱩᱭᱟ, ᱱᱚᱣᱟ ᱠᱚᱫᱚ ᱛᱤᱱᱟᱹᱜ ᱫᱤᱱ ᱠᱷᱚᱱᱮᱢ ᱪᱮᱫ ᱟᱠᱟᱫᱼᱟ? ᱚᱱᱟ ᱜᱤᱫᱽᱨᱟᱹ ᱠᱷᱚᱱᱟᱜ ᱜᱮ᱾ ᱜᱤᱫᱽᱨᱟᱹ ᱠᱷᱚᱱᱟᱜ ᱜᱮ᱾ ᱟᱹᱰᱤ ᱟᱹᱰᱤ ᱥᱟᱨᱦᱟᱣ, ᱱᱩᱠᱤᱱ ᱜᱤᱫᱽᱨᱟᱹ ᱠᱷᱚᱱᱟᱜ ᱠᱤᱱ ᱪᱮᱫ ᱟᱠᱟᱫᱼᱟ᱾ ᱟᱨ ᱱᱚᱣᱟ ᱜᱟᱨᱰᱤᱭᱟᱱ ᱠᱚ ᱯᱟᱞᱮᱱ ᱠᱚ ᱞᱟᱹᱭ ᱟᱠᱟᱫ ᱠᱚᱣᱟ, ᱱᱚᱣᱟ ᱫᱚ ᱟᱵᱚᱣᱟᱜ ᱠᱟᱞᱪᱟᱨ ᱯᱨᱳᱜᱨᱟᱢ, ᱠᱟᱞᱪᱟᱨ ᱨᱮᱱᱟᱜ ᱥᱟᱯᱟᱵ ᱠᱚ ᱠᱟᱱᱟ, ᱚᱱᱟ ᱤᱫᱤ ᱠᱟᱛᱮ ᱠᱤᱱ ᱪᱮᱫ ᱟᱠᱟᱫᱼᱟ᱾ ᱟᱫᱚ ᱵᱟᱹᱵᱩ, ᱟᱹᱵᱤᱱ ᱢᱟᱥᱮ, ᱵᱟᱦᱨᱮ ᱠᱷᱚᱱ ᱟᱹᱵᱤᱱ ᱱᱚᱰᱮ ᱨᱩᱨᱩ ᱥᱩᱢᱩᱝ ᱵᱤᱱ ᱦᱮᱡ ᱟᱠᱟᱱᱟ ᱪᱮ ᱱᱚᱰᱮ ᱟᱹᱵᱤᱱ ᱚᱞ ᱦᱚᱸᱵᱤᱱ ᱚᱞ ᱠᱮᱜᱼᱟ ᱟᱵᱚ ᱥᱟᱱᱛᱟᱲ ᱚᱞ ᱪᱤᱠᱤ? ᱚᱞ ᱦᱚᱸᱞᱤᱧ ᱚᱞ ᱠᱮᱜᱼᱟ᱾ ᱟᱪᱪᱷᱟ, ᱟᱹᱵᱤᱱ ᱫᱚ ᱚᱠᱟ ᱟᱥᱲᱟ ᱠᱷᱚᱱ ᱵᱤᱱ ᱚᱞ ᱠᱮᱜᱼᱟ, ᱵᱤᱱ ᱞᱟᱹᱭ ᱫᱟᱲᱮᱭᱟᱜᱼᱟ? ᱵᱤᱫᱩ ᱪᱟᱸᱫᱟᱱ ᱚᱞ ᱤᱛᱩᱱ ᱟᱥᱲᱟ, ᱫᱷᱚᱨᱚᱢᱰᱤ᱾ ᱱᱩᱠᱤᱱ ᱵᱮᱴᱟ ᱛᱟᱹᱠᱤᱱ ᱠᱤᱱ ᱞᱟᱹᱭ ᱠᱮᱜᱼᱟ, ᱨᱚᱲ ᱟᱸᱡᱚᱢ ᱞᱮᱱᱟ ᱪᱮ ᱵᱟᱝᱜᱮ, ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱠᱷᱚᱱᱟᱜ ᱠᱤᱱ ᱚᱞ ᱠᱮᱜᱼᱟ ᱱᱩᱠᱤᱱ ᱱᱮᱥᱟᱜ ᱵᱤᱱᱤᱰ ᱛᱟᱵᱚᱱ᱾ ᱟᱹᱰᱤ ᱟᱹᱰᱤ ᱥᱟᱨᱦᱟᱣ᱾ ᱚᱠᱟ ᱪᱟᱱᱟᱪ ᱨᱮ ᱵᱮᱴᱟ ᱵᱤᱱ ᱚᱞ ᱠᱮᱜᱼᱟ? ᱞᱟᱛᱟᱨ ᱪᱟᱱᱟᱪ᱾ ᱞᱟᱛᱟᱨ ᱪᱟᱱᱟᱪ ᱨᱮ, ᱟᱹᱰᱤ ᱥᱟᱨᱦᱟᱣ᱾ ᱟᱪᱪᱷᱟ, ᱱᱩᱠᱩ ᱵᱟᱹᱵᱩ ᱛᱟᱠᱚᱣᱟᱜ ᱢᱚᱪᱟ ᱠᱷᱚᱱ ᱱᱟᱥᱮᱱᱟᱜ ᱵᱚᱱ ᱟᱸᱡᱚᱢ ᱧᱚᱜᱟ, ᱱᱩᱠᱩ ᱚᱠᱟ ᱠᱚᱨᱮ ᱠᱷᱚᱱ ᱠᱚ ᱦᱮᱡ ᱟᱠᱟᱱᱟ᱾ ᱟᱨ ᱵᱟᱹᱵᱩ, ᱢᱟᱥᱮ ᱟᱯᱮᱭᱟᱜ ᱧᱩᱛᱩᱢ ᱞᱟᱹᱭ ᱧᱚᱜ ᱯᱮ ᱛᱟᱵᱚᱱ᱾ ᱜᱳᱵᱤᱱᱫᱟ ᱢᱩᱨᱢᱩ᱾ ᱟᱹᱛᱩ ᱫᱚ? ᱜᱤᱨᱟᱹᱭ᱾ ᱟᱪᱪᱷᱟ, ᱡᱚᱛᱚ ᱦᱚᱲ ᱞᱟᱹᱭ ᱧᱚᱜ ᱯᱮ ᱛᱟᱵᱚᱱ ᱟᱹᱵᱤᱱ᱾ ᱠᱷᱮᱞᱟᱨᱟᱢ ᱢᱩᱨᱢᱩ, ᱟᱹᱛᱩ ᱜᱤᱨᱟᱹᱭ᱾ ᱨᱟᱭᱥᱮᱱ ᱵᱮᱥᱨᱟ, ᱟᱹᱛᱩ ᱜᱤᱨᱟᱹᱭ᱾ ᱵᱷᱩᱡᱩᱨᱟᱢ ᱢᱩᱨᱢᱩ, ᱟᱹᱛᱩ ᱜᱤᱨᱟᱹᱭ᱾ ᱠᱟᱱᱜᱟ ᱢᱟᱨᱰᱤ, ᱟᱹᱛᱩ ᱜᱤᱨᱟᱹᱭ᱾ ᱟᱹᱰᱤ ᱟᱹᱰᱤ ᱥᱟᱨᱦᱟᱣ᱾ ᱡᱟᱦᱳ, ᱱᱩᱠᱩ ᱠᱚᱲᱟ ᱜᱤᱫᱽᱨᱟᱹ ᱠᱚ ᱢᱤᱫᱴᱟᱝ ᱟᱹᱛᱩ ᱨᱮᱱ ᱱᱩᱱᱟᱹᱜ ᱥᱟᱸᱜᱮ ᱢᱤᱫᱴᱤᱡ ᱟᱥᱲᱟ ᱨᱮ ᱟᱵᱚ ᱥᱟᱱᱛᱟᱲ ᱚᱞ ᱪᱤᱠᱤ ᱛᱮ ᱵᱤᱱᱤᱰ ᱠᱚ ᱚᱞᱮᱜᱼᱟ, ᱚᱱᱟ ᱞᱟᱹᱜᱤᱫ ᱛᱚ ᱟᱭᱢᱟ ᱥᱟᱨᱦᱟᱣ ᱜᱮ᱾ ᱟᱨ ᱱᱩᱠᱩ ᱞᱤᱧ ᱠᱩᱞᱤ ᱧᱚᱜ ᱠᱚᱣᱟ, ᱵᱟᱹᱵᱩ, ᱟᱯᱮ ᱫᱚ ᱱᱚᱰᱮ ᱵᱤᱱᱤᱰ ᱚᱞ ᱯᱮ ᱦᱮᱡ ᱞᱮᱱᱟ ᱪᱮ ᱱᱚᱝᱠᱟ ᱨᱩ ᱨᱟᱦᱟ ᱜᱮᱯᱮ ᱦᱮᱡ ᱟᱠᱟᱱᱟ ᱛᱟᱦᱮᱱᱚᱜ? ᱵᱤᱱᱤᱰ ᱚᱞ ᱞᱮ ᱦᱮᱡ ᱞᱮᱱᱟ᱾ ᱡᱚᱛᱚ ᱦᱚᱲ ᱯᱮ ᱚᱞ ᱟᱠᱟᱫᱼᱟ? ᱡᱚᱛᱚ ᱦᱚᱲ ᱜᱮᱞᱮ ᱚᱞ ᱟᱠᱟᱫᱼᱟ᱾ ᱟᱹᱰᱤ ᱟᱹᱰᱤ ᱥᱟᱨᱦᱟᱣ᱾ ᱱᱩᱠᱩ ᱵᱟᱹᱵᱩ ᱠᱚᱲᱟ ᱛᱟᱠᱚ ᱠᱟᱹᱴᱤᱡ ᱵᱚᱱ ᱠᱩᱞᱤ ᱧᱚᱜ ᱠᱚᱣᱟ ᱡᱮ ᱱᱚᱣᱟ ᱡᱟᱦᱟᱸ ᱨᱩ ᱨᱟᱦᱟ ᱠᱚ ᱟᱥᱲᱟ ᱨᱮᱠᱚ ᱪᱮᱫ ᱟᱠᱚ ᱠᱟᱱᱟ ᱪᱮ ᱱᱚᱣᱟ ᱫᱚ ᱵᱟᱦᱨᱮ, ᱢᱟᱱᱮ ᱟᱠᱚ ᱟᱹᱛᱩ ᱨᱮᱠᱚ ᱪᱮᱫ ᱟᱠᱟᱫ ᱪᱮ ᱪᱮᱫ ᱞᱮᱠᱟ ᱠᱟᱛᱮ ᱠᱚ ᱪᱮᱫ ᱟᱠᱟᱫ, ᱱᱚᱣᱟ ᱠᱚ ᱠᱟᱹᱴᱤᱡ ᱱᱟᱥᱮᱱᱟᱜ ᱟᱠᱚ ᱢᱚᱪᱟ ᱠᱷᱚᱱ ᱵᱚᱱ ᱵᱟᱲᱟᱭᱟ᱾ ᱟᱪᱪᱷᱟ ᱵᱟᱹᱵᱩ, ᱡᱟᱦᱟᱸ ᱛᱟᱵᱚᱱ ᱱᱚᱣᱟ ᱯᱮ ᱨᱩ ᱨᱟᱦᱟᱭᱮᱜᱼᱟ, ᱱᱚᱣᱟ ᱫᱚ ᱟᱯᱮ ᱟᱥᱲᱟ ᱨᱮᱠᱚ ᱪᱮᱫ ᱟᱯᱮ ᱠᱟᱱᱟ ᱪᱮ ᱪᱮᱫ ᱞᱮᱠᱟ ᱯᱮ ᱪᱮᱫ ᱟᱠᱟᱫᱼᱟ? ᱟᱥᱲᱟ ᱨᱮᱜᱮ ᱠᱚ ᱪᱮᱫ ᱦᱚᱸᱞᱮ ᱪᱮᱫ ᱟᱠᱟᱫ᱾ ᱟᱥᱲᱟ ᱨᱮᱜᱮ? ᱦᱳᱭ᱾ ᱟᱨ ᱟᱥᱲᱟ ᱨᱮᱦᱚᱸ ᱟᱨ ᱟᱹᱛᱩ ᱨᱮᱦᱚᱸ᱾ ᱟᱹᱰᱤ ᱟᱹᱰᱤ ᱥᱟᱨᱦᱟᱣ ᱜᱮ᱾ ᱱᱩᱠᱩ ᱫᱚ ᱢᱮᱱ ᱞᱮᱠᱷᱟᱱ ᱜᱟᱱᱚᱜᱼᱟ, ᱟᱹᱛᱩ ᱠᱷᱚᱱᱟᱜ ᱠᱚ ᱪᱮᱫ ᱟᱠᱟᱫᱼᱟ, ᱟᱠᱚᱨᱮᱱ ᱡᱟᱦᱟᱸ ᱛᱤᱱᱟᱹᱜ ᱥᱤᱱᱤᱭᱚᱨ ᱠᱚ ᱢᱮᱱᱟᱜ ᱟᱠᱟᱫ ᱠᱚ ᱩᱱᱠᱩ ᱠᱚᱴᱷᱮᱱ ᱛᱚ, ᱚᱱᱟ ᱥᱟᱶᱛᱮ ᱱᱚᱰᱮ ᱟᱥᱲᱟ ᱨᱮᱦᱚᱸ ᱱᱚᱣᱟ ᱨᱩ ᱨᱟᱦᱟ ᱠᱚ ᱥᱮᱪᱮᱫ ᱟᱠᱚ ᱠᱟᱱᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱡᱟᱦᱟᱸ ᱛᱤᱱᱟᱹᱜ ᱫᱤᱥᱚᱢ ᱯᱮᱲᱟ ᱯᱮ ᱧᱮᱞᱟ ᱱᱚᱣᱟ ᱵᱷᱤᱰᱤᱭᱳ ᱨᱮ, ᱱᱚᱝᱠᱟ ᱠᱚ ᱪᱮᱫᱚᱜ ᱢᱟ, ᱟᱵᱚ ᱚᱞᱚᱜ ᱥᱟᱶᱛᱮ ᱱᱚᱣᱟ ᱨᱩ ᱨᱟᱦᱟ ᱠᱚᱦᱚᱸ ᱪᱮᱫᱚᱜ ᱛᱟᱵᱚᱱ ᱢᱟ᱾ ᱟᱪᱪᱷᱟ, ᱟᱯᱮᱭᱟᱜ ᱯᱨᱚᱯᱷᱮᱥᱚᱱᱟᱞ ᱪᱮᱫ ᱠᱚᱯᱮ ᱪᱤᱠᱟᱹᱭᱟ ᱱᱚᱝᱠᱟ, ᱢᱟᱱᱮ ᱚᱞᱚᱜ ᱠᱟᱱ ᱜᱮᱭᱟ ᱯᱮ ᱪᱮ ᱪᱮᱫ ᱠᱚ ᱚᱱᱠᱟ ᱟᱞᱛᱩ ᱯᱷᱟᱞᱛᱩ ᱪᱮᱫ ᱠᱚᱯᱮ ᱠᱟᱹᱢᱤ ᱠᱟᱱᱟ? ᱞᱟᱹᱭ ᱯᱮ᱾ ᱚᱞᱚᱜ ᱠᱟᱱᱟ ᱞᱮ᱾ ᱛᱤᱱᱟᱹᱜ ᱠᱚᱨᱮ ᱯᱮ ᱚᱞᱚᱜ ᱠᱟᱱᱟ? Diploma complete. ᱟᱹᱵᱤᱱ? Plus 2. ITI. Plus 2 complete. ITI. ᱦᱟᱦᱟᱲᱟ ᱜᱮ ᱵᱩᱡᱷᱟᱹᱣ ᱮᱱᱟ ᱜᱚᱢᱠᱮ, ᱧᱮᱞᱮᱫ ᱟᱯᱮ ᱱᱚᱜᱼᱚ ᱱᱚᱝᱠᱟ ᱟᱵᱚᱨᱮᱱ ᱜᱤᱫᱽᱨᱟᱹ ᱢᱮᱱᱟᱜ ᱠᱚᱜᱮᱭᱟ᱾ ᱟᱞᱚᱯᱮ ᱵᱷᱟᱹᱵᱤ ᱢᱟ ᱡᱮ ᱟᱵᱚᱨᱮᱱ ᱡᱟᱦᱟᱸ ᱠᱚ ᱨᱩ ᱨᱟᱦᱟᱭᱟ ᱱᱚᱜᱼᱚᱭ ᱡᱟᱦᱟᱸ ᱠᱚᱢᱯᱤᱴᱤᱥᱚᱱ ᱠᱚᱨᱮ ᱠᱚ ᱫᱟᱬᱟᱱ ᱠᱟᱱᱟ, ᱠᱷᱟᱹᱞᱤ ᱟᱞᱛᱩ ᱯᱷᱟᱞᱛᱩ ᱚᱱᱠᱟ ᱫᱚ ᱵᱟᱝᱜᱮ᱾ ᱱᱩᱠᱩ ᱜᱤᱫᱽᱨᱟᱹ ᱡᱚᱛᱚ ᱟᱠᱚᱣᱟᱜ ᱚᱞᱚᱜ ᱥᱟᱶᱛᱮ ᱟᱠᱚᱣᱟᱜ ᱱᱚᱣᱟ ᱨᱩ ᱨᱟᱦᱟ ᱠᱚ ᱥᱮᱪᱮᱫ ᱟᱠᱟᱱᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱱᱚᱣᱟ ᱫᱚ ᱟᱵᱚᱣᱟᱜ ᱯᱚᱛᱚᱵ ᱨᱮᱦᱚᱸ ᱟᱨ ᱵᱟᱝᱢᱟ ᱚᱱᱟ ᱚᱞ ᱪᱤᱠᱤ ᱥᱟᱶ ᱚᱞᱚᱜ ᱥᱟᱶᱛᱮ ᱱᱚᱣᱟ ᱫᱚ ᱡᱩᱲᱟᱹᱣ ᱢᱮᱱᱟᱜ ᱟᱠᱟᱫ, ᱚᱱᱟ ᱞᱟᱹᱜᱤᱫ ᱟᱹᱰᱤ ᱥᱟᱨᱦᱟᱣ ᱜᱮ᱾ ᱟᱨ ᱱᱚᱝᱠᱟ ᱜᱮ ᱛᱟᱵᱚᱱ ᱛᱚᱸᱜᱮ ᱫᱚᱦᱚ ᱠᱟᱜ ᱢᱟ, ᱚᱞᱚᱜ ᱯᱟᱲᱦᱟᱣ ᱦᱚᱸ ᱢᱟᱲᱟᱝ ᱥᱮᱫ ᱞᱟᱦᱟ ᱤᱫᱤ ᱢᱟ, ᱟᱨ ᱱᱚᱣᱟ ᱠᱚᱛᱮ ᱟᱞᱚ ᱰᱷᱤᱞᱟᱹᱣ ᱢᱟ᱾ ᱱᱚᱣᱟ ᱦᱚᱸ ᱟᱵᱚ ᱚᱱᱟ ᱥᱟᱶ ᱨᱮᱭᱟᱜ ᱠᱟᱱ ᱜᱮᱭᱟ, ᱚᱱᱟ ᱥᱟᱶᱛᱮ ᱪᱮᱛᱟᱱ ᱥᱮᱫ ᱨᱟᱠᱟᱵ ᱨᱮᱱᱟᱜ ᱦᱚᱸ ᱪᱮᱥᱴᱟ ᱛᱟᱵᱚᱱ ᱢᱟ᱾ ᱟᱨ ᱴᱷᱤᱠ ᱜᱮᱭᱟ, ᱮᱱᱠᱷᱟᱱ ᱫᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾